ᱯᱩᱠᱷᱨᱤ ᱜᱷᱩᱴᱩ ᱥᱮᱫ ᱨᱮᱦᱚᱸ ᱵᱟᱵᱚᱱ ᱪᱟᱞᱟᱣ ᱫᱟᱲᱮᱭᱟᱫᱟ᱾ ᱚᱱᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱟᱵᱚ ᱴᱷᱮᱱ ᱜᱟᱹᱰᱤ ᱵᱟᱹᱱᱩᱜ ᱟᱹᱱᱤᱡ ᱱᱟᱦᱟᱜ᱾ ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱯᱩᱠᱷᱨᱤ ᱜᱷᱩᱴᱩ ᱥᱮᱫ ᱦᱚᱸ ᱵᱟᱵᱚᱱ ᱪᱟᱞᱟᱣ ᱫᱟᱲᱮᱭᱟᱫᱟ, ᱯᱨᱳᱜᱨᱟᱢ ᱨᱮᱱᱟᱝ ᱴᱟᱭᱢᱤᱝ ᱵᱟᱵᱚᱱ ᱵᱟᱲᱟᱭ ᱛᱟᱦᱮᱸᱫ, ᱚᱱᱟ ᱤᱫᱤ ᱛᱮ ᱯᱩᱠᱷᱨᱤ ᱜᱷᱩᱴᱩ ᱨᱮᱱᱟᱝ ᱵᱞᱚᱜ ᱦᱚᱸ ᱵᱟᱵᱚᱱ ᱟᱹᱜᱩ ᱫᱟᱲᱮᱭᱟᱫᱟ᱾ ᱟᱵᱚ ᱵᱚᱱ ᱵᱟᱲᱟᱭ ᱟᱠᱟᱫ ᱜᱟᱯᱟ, ᱦᱳᱭ, ᱛᱮᱦᱮᱧ ᱟᱹᱭᱩᱵ ᱱᱟᱦᱟᱜ, ᱮᱱᱠᱷᱟᱱ ᱜᱟᱯᱟ ᱥᱮᱛᱟᱜ ᱵᱚᱱ ᱪᱟᱞᱟᱜ, ᱚᱱᱠᱟ ᱵᱚᱱ ᱴᱟᱨᱜᱮᱴ ᱞᱟᱜᱼᱟ᱾ ᱟᱹᱭᱩᱵ ᱵᱮᱲᱟ ᱜᱮ ᱱᱟᱦᱟᱜ ᱯᱨᱳᱜᱨᱟᱢ ᱫᱚ ᱛᱟᱦᱮᱸ ᱞᱮᱱᱟ, ᱟᱨ ᱥᱮᱛᱟᱜ ᱫᱷᱟᱹᱨᱤᱡ ᱫᱚ ᱤᱫᱩ ᱪᱚᱝ ᱩᱱᱟᱹᱜ ᱵᱮᱥ ᱴᱷᱤᱠ ᱵᱟᱵᱚᱱ ᱵᱟᱰᱟᱭ ᱫᱟᱲᱮᱭᱟᱫᱟ, ᱚᱱᱟᱛᱮ ᱚᱸᱰᱮ ᱵᱟᱵᱚᱱ ᱪᱟᱞᱟᱣ ᱞᱮᱱᱟ᱾ ᱛᱟᱨᱯᱚᱨᱮ ᱚᱲᱟᱜ ᱥᱮᱫ ᱠᱚᱨᱮ ᱠᱟᱹᱢᱤ ᱛᱟᱦᱮᱸ ᱞᱮᱱᱟ, ᱚᱱᱟ ᱤᱫᱤ ᱛᱮᱦᱚᱸ ᱱᱟᱦᱟᱜ ᱵᱟᱵᱚᱱ ᱪᱟᱞᱟᱣ ᱞᱮᱱᱟ᱾ ᱠᱟᱹᱡ ᱱᱟᱞᱦᱟ ᱛᱩᱢᱟᱹᱞ ᱠᱚ ᱪᱟᱞᱟᱣ ᱧᱚᱜ ᱦᱩᱭ ᱞᱮᱱᱟ, ᱚᱱᱟ ᱤᱫᱤ ᱛᱮ ᱵᱞᱚᱜ ᱦᱚᱸ ᱵᱟᱵᱚᱱ ᱟᱹᱜᱩ ᱫᱟᱲᱮᱭᱟᱫᱟ᱾ ᱟᱨ ᱱᱚᱛᱮ ᱨᱮ ᱢᱮᱱᱟᱭ ᱛᱟᱵᱚᱱ ᱟᱵᱚᱭᱤᱡ, क्या नाम है? बोलो, इधर, पीछे घूमो। ᱟᱨ ᱛᱮᱦᱮᱧ ᱩᱛᱟᱹᱨ ᱱᱟᱦᱟᱜ ᱵᱞᱚᱜ ᱵᱚᱱ ᱟᱹᱜᱩᱭᱮᱫᱼᱟ, ᱪᱷᱩᱴᱤ ᱧᱚᱜ ᱞᱟᱜᱼᱟ ᱵᱚᱱ᱾ ᱪᱮᱫ ᱵᱤᱱ ᱪᱤᱠᱟᱹᱭᱮᱫᱼᱟ? ᱜᱟᱥᱟᱣᱮᱫᱼᱟ ᱞᱤᱧ᱾ ᱮ ᱢᱟᱹᱭ, ᱦᱟᱴᱮᱢ ᱪᱟᱞᱟᱣ ᱞᱮᱱᱟ? ᱵᱟᱝ, ᱦᱳᱭ᱾ ᱪᱟᱞᱟᱣ ᱞᱮᱱᱟᱢ? ᱚᱱᱟ ᱢᱮᱲᱮ᱾ ᱯᱟᱯᱟ ᱥᱟᱞᱟᱜ ᱵᱤᱱ ᱪᱟᱞᱟᱣ ᱞᱮᱱᱟ? ᱪᱟᱞᱟᱣ ᱞᱮᱱᱟᱢ? ᱵᱟᱭ ᱥᱮᱱ ᱟᱠᱟᱱᱟ᱾ ᱟᱢ ᱫᱚ? क्या करता है? क्या करता है? ᱪᱮᱫ ᱮᱢ ᱪᱤᱠᱟᱹᱭᱮᱫᱼᱟ? ᱪᱮᱫ? ᱵᱟᱹᱴᱤ᱾ ᱟᱫᱚ ᱱᱤᱛᱚᱜ ᱢᱟ ᱱᱟᱦᱟᱜ ᱟᱹᱭᱩᱵ ᱵᱮᱲᱟ ᱠᱟᱱᱟ, ᱟᱫᱚ ᱱᱚᱜᱼᱚ ᱱᱚᱝᱠᱟ ᱠᱟᱹᱢᱤ ᱠᱚ ᱠᱟᱹᱢᱤ ᱠᱟᱱᱟ ᱠᱚ᱾ ᱟᱨ ᱛᱮᱦᱮᱧᱟᱜ ᱠᱟᱹᱢᱤ ᱫᱚ ᱪᱮᱫ ᱠᱚᱢ ᱠᱟᱹᱢᱤ ᱧᱚᱜ ᱠᱮᱫᱟ, ᱞᱟᱹᱭ ᱧᱚᱜ ᱢᱮ᱾ ᱛᱚ ᱱᱤᱭᱟᱹ ᱚᱱᱛᱮ ᱨᱮ ᱠᱟᱹᱢᱤ ᱠᱟᱱᱟ᱾ ᱛᱮᱦᱮᱧᱟᱜ ᱠᱟᱹᱢᱤ ᱫᱚ ᱵᱟᱹᱦᱩ ᱫᱚ इसका पूरा कलर कर दिया और इसके बाद क्या कलर लगाएंगे पता नहीं, देखते हैं। ᱧᱮᱞᱮᱫᱼᱟ ᱵᱚᱱ ᱦᱟᱸᱜ ᱚᱱᱟ ᱫᱚ᱾ ᱵᱟᱹᱦᱩ ᱫᱚ ᱚᱱᱮᱧ ᱞᱟᱹᱭᱟᱫ ᱵᱚᱱ ᱚᱱᱟᱭ ᱠᱟᱹᱢᱤ ᱠᱟᱱᱟ ᱛᱟᱦᱮᱸᱫ, ᱟᱨ ᱟᱵᱚ ᱫᱚ, ᱟᱵᱚ ᱦᱚᱸ ᱱᱟᱞᱦᱟ ᱥᱮᱫ ᱜᱮᱵᱚᱱ ᱪᱟᱞᱟᱣ ᱞᱮᱱᱟ᱾ ᱚᱱᱟ ᱤᱫᱤ ᱛᱮ ᱫᱤᱱ ᱵᱮᱲᱟ ᱢᱟ ᱵᱞᱚᱜ ᱵᱟᱵᱚᱱ ᱟᱹᱜᱩ ᱞᱟᱜᱼᱟ, ᱚᱱᱟ ᱤᱫᱤ ᱛᱮ ᱱᱟᱦᱟᱜ ᱟᱹᱭᱩᱵ ᱟᱹᱭᱩᱵ ᱜᱮ ᱵᱞᱚᱜ ᱵᱚᱱ ᱟᱹᱜᱩᱭᱮᱫᱼᱟ᱾ ᱟᱨ ᱦᱟᱴ ᱵᱚᱱ ᱪᱟᱞᱟᱜᱼᱟ ᱢᱮᱱᱛᱮ, ᱟᱫᱚ ᱵᱟᱵᱟ ᱛᱟᱹᱠᱤᱱ ᱠᱤᱱ ᱪᱟᱞᱟᱣ ᱞᱮᱱᱟ ᱵᱤᱴᱤ ᱥᱟᱞᱟᱜ, ᱚᱱᱟ ᱤᱫᱤ ᱛᱮ ᱱᱟᱦᱟᱜ ᱟᱵᱚ ᱫᱚᱵᱚᱱ ᱠᱮᱱᱥᱮᱞ ᱠᱮᱜᱼᱟ, ᱟᱹᱠᱤᱱ ᱜᱮᱠᱤᱱ ᱢᱟᱨᱠᱮᱴᱤᱝ ᱟᱹᱜᱩ ᱠᱮᱜᱼᱟ᱾ ᱟᱭᱳ ᱛᱟᱹᱠᱤᱱ ᱫᱚ ᱱᱚᱛᱮ ᱨᱮ ᱢᱮᱱᱟᱜ ᱠᱤᱱᱟ᱾ ᱠᱩᱞᱦᱤ ᱥᱮᱫ ᱨᱮ, ᱚᱲᱟᱜ ᱥᱮᱫ ᱨᱮᱫᱚ ᱩᱫᱽᱜᱟᱹᱨ ᱜᱮ ᱵᱩᱡᱷᱟᱹᱜ ᱠᱟᱱᱟ, ᱱᱚᱛᱮ ᱨᱮᱠᱤᱱ ᱫᱩᱲᱩᱵ ᱟᱠᱟᱱᱟ ᱱᱩᱠᱤᱱ᱾ ᱥᱟᱨᱠᱟᱥ ᱫᱮᱠᱷᱟᱣ ᱵᱚᱱᱟ᱾ ᱵᱟᱥ᱾ ᱟᱨᱦᱚᱸ᱾ ᱟᱨᱦᱚᱸ ᱢᱟ᱾ ᱯᱷᱳᱴᱳᱭᱮ ᱠᱟᱱᱟ ᱠᱚ, ᱠᱮᱢᱮᱨᱟᱭᱮ ᱠᱟᱱᱟ ᱠᱚ᱾ ᱱᱚᱛᱮ ᱠᱷᱚᱱ ᱵᱟᱵᱟ ᱛᱟᱹᱠᱤᱱ ᱠᱤᱱ ᱦᱤᱡᱩᱜ ᱠᱟᱱᱟ ᱟᱨ ᱱᱟᱛᱮ ᱠᱷᱚᱱ ᱟᱵᱚᱣᱟᱜ ᱜᱟᱹᱰᱤ ᱦᱤᱡᱩᱜ ᱠᱟᱱᱟ, ᱵᱚᱞᱮ ᱛᱚ ᱟᱵᱚᱨᱮᱱ ᱡᱚᱴᱟᱣ ᱠᱚᱣᱟᱜ ᱜᱟᱹᱰᱤ᱾ ᱱᱚᱣᱟ ᱛᱮᱜᱮ ᱛᱮᱦᱮᱧ ᱫᱚ ᱱᱟᱦᱟᱜ ᱵᱚᱱ ᱫᱟᱬᱟ ᱟᱹᱜᱩ ᱞᱟᱹᱜᱤᱫ᱾ ᱥᱮᱴᱮᱨ ᱱᱟᱵᱤᱱ ᱛᱚ? ᱱᱩᱠᱤᱱ᱾ ᱯᱟᱭᱰᱮᱞ ᱫᱚ ᱵᱟᱭ ᱯᱟᱭᱰᱮᱞᱮᱜᱼᱟ᱾ ᱛᱚᱵᱮ ᱟᱭᱳ ᱛᱟᱹᱠᱤᱱ ᱦᱚᱸᱵᱚᱱ ᱧᱮᱞ ᱠᱮᱫ ᱠᱤᱱᱟ, ᱩᱱᱠᱤᱱ ᱱᱚᱛᱮ ᱨᱮᱠᱤᱱ ᱫᱩᱲᱩᱵ ᱟᱠᱟᱱᱟ ᱟᱨ ᱟᱵᱚ ᱫᱚ ᱫᱟᱬᱟ ᱵᱟᱲᱟ ᱵᱚᱱ ᱚᱰᱚᱠ ᱧᱚᱜ ᱞᱮᱱ ᱜᱮ᱾ ᱟᱨ ᱱᱚᱛᱮ ᱨᱮᱫᱚ ᱡᱚᱜ ᱪᱟᱹᱞᱩ ᱟᱠᱟᱱᱟ᱾ ᱫᱟᱬᱟ ᱵᱟᱲᱟ ᱫᱚ ᱱᱟᱦᱟᱜ ᱵᱟᱝᱟ, ᱠᱟᱹᱡ ᱫᱚᱠᱟᱱ ᱥᱮᱫ ᱵᱚᱱ ᱪᱟᱞᱟᱣ ᱦᱮᱡ ᱧᱚᱜ ᱞᱮᱱ ᱜᱮ᱾ ᱨᱤᱪᱟᱨᱡᱽ ᱛᱟᱵᱚᱱ ᱠᱷᱟᱛᱚᱢ ᱟᱠᱟᱱᱟ ᱟᱨ ᱚᱱᱟ ᱠᱷᱟᱹᱛᱤᱨ ᱱᱟᱦᱟᱜ ᱵᱟᱨᱦᱮ ᱥᱮᱫ ᱪᱟᱞᱟᱣ ᱧᱚᱜ ᱦᱩᱭᱩᱜ ᱠᱟᱱᱟ᱾ ᱪᱮᱫ ᱠᱚ ᱟᱹᱜᱩ ᱛᱚᱨᱟ ᱦᱩᱭᱩᱜᱼᱟ ᱫᱚᱠᱟᱱ ᱥᱮᱫ ᱠᱷᱚᱱ? ᱪᱮᱫ ᱦᱚᱸ ᱵᱟᱝ᱾ ᱦᱮᱸ? ᱪᱮᱫ ᱦᱚᱸ ᱵᱟᱝ᱾ ᱥᱟᱫᱟ ᱜᱮ ᱛᱚᱵᱮ᱾ ᱪᱮᱫ ᱦᱚᱸ ᱟᱹᱜᱩ ᱨᱮᱱᱟᱜ ᱵᱟᱹᱱᱩᱜ ᱟᱹᱱᱤᱡ ᱛᱟᱵᱚᱱ᱾ ᱟᱨ ᱫᱟᱜ ᱦᱤᱡᱩᱜ ᱞᱮᱠᱟ ᱵᱩᱡᱷᱟᱹᱜ ᱠᱟᱱᱟ ᱥᱮ? ᱢᱳᱥᱚᱢ ᱠᱚ ᱟᱹᱰᱤ ᱵᱷᱮᱜᱟᱨ ᱜᱮ ᱵᱩᱡᱷᱟᱹᱜ ᱠᱟᱱ ᱫᱚ, ᱦᱮᱸ? ᱫᱟᱜ ᱦᱤᱡᱩᱜᱼᱟ? ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱴᱷᱤᱠᱟᱹᱱ ᱵᱟᱹᱱᱩᱜ ᱟᱹᱱᱤᱡ᱾ ᱡᱩᱫᱤ ᱧᱤᱫᱟᱹ ᱵᱷᱤᱛᱤᱨ ᱨᱮᱜᱮ ᱦᱤᱡᱩᱜ ᱠᱟᱱ, ᱚᱱᱠᱟ ᱵᱩᱡᱷᱟᱹᱜ ᱠᱟᱱᱟ ᱵᱩᱡᱷᱟᱹᱣ ᱛᱮ᱾ ᱯᱩᱠᱷᱨᱤ ᱜᱷᱩᱴᱩ ᱥᱮᱫ ᱨᱮ ᱵᱟᱵᱚᱱ ᱪᱟᱞᱟᱣ ᱫᱟᱲᱮᱭᱟᱫᱟ᱾ ᱟᱨ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱴᱟᱭᱢᱤᱝ ᱵᱮᱥ ᱴᱷᱤᱠ ᱵᱟᱵᱚᱱ ᱵᱟᱲᱟᱭ ᱛᱟᱦᱮᱸᱫ᱾ ᱟᱵᱚ ᱵᱚᱱ ᱵᱟᱲᱟᱭ ᱛᱟᱦᱮᱸ ᱫᱚ ᱟᱹᱭᱩᱵ ᱡᱚᱦᱚᱜ ᱱᱟᱦᱟᱜ ᱠᱚ ᱮᱱᱮᱡᱼᱟ, ᱜᱚᱴᱟ ᱧᱤᱫᱟᱹ ᱠᱚ ᱮᱱᱮᱡᱼᱟ, ᱚᱱᱠᱟ ᱵᱚᱱ ᱵᱟᱲᱟᱭ ᱛᱟᱦᱮᱸᱫ᱾ ᱛᱟᱨᱯᱚᱨᱮ ᱟᱨ ᱫᱚᱦᱲᱟ ᱪᱟᱞᱟᱜ ᱢᱟᱲᱟᱝ ᱨᱮ ᱞᱤᱯᱷᱞᱮᱴ ᱠᱚ ᱧᱮᱞ ᱵᱟᱲᱟ ᱠᱮᱜᱼᱟ᱾ ᱛᱟᱨᱯᱚᱨᱮ ᱦᱳᱭ, ᱥᱮᱛᱟᱜ ᱱᱟᱦᱟᱜ ᱟᱵᱚ ᱫᱚᱵᱚᱱ ᱯᱞᱟᱱ ᱞᱟᱜᱼᱟ, ᱡᱩᱫᱤ ᱦᱚᱞᱟ ᱦᱩᱭᱱᱟ, ᱛᱮᱦᱮᱧ ᱥᱮᱛᱟᱜ ᱛᱟᱦᱮᱸᱫ ᱵᱚᱱ ᱯᱞᱟᱱ ᱞᱟᱜᱼᱟ ᱪᱟᱞᱟᱣ ᱨᱮᱱᱟᱜ᱾ ᱟᱨ ᱦᱚᱞᱟ ᱨᱮᱜᱮ ᱯᱟᱞᱮᱫ, ᱦᱚᱞᱟ ᱟᱹᱭᱩᱵ ᱡᱚᱦᱚᱜ ᱮᱦᱚᱵ ᱟᱠᱟᱱ ᱫᱚ, ᱟᱫᱚ ᱟᱬᱜᱟᱛ ᱨᱮᱜᱮ ᱯᱟᱞᱮᱫ ᱪᱟᱵᱟᱭᱮᱱᱟ᱾ ᱚᱱᱟ ᱦᱚᱸ ᱵᱮᱥ ᱴᱷᱤᱠ ᱵᱟᱵᱚᱱ ᱵᱟᱲᱟᱭ ᱴᱷᱤᱠ ᱫᱟᱲᱮᱭᱟᱫᱟ᱾ ᱚᱱᱟ ᱤᱫᱤ ᱛᱮ ᱚᱸᱰᱮ ᱫᱚ ᱵᱟᱵᱚᱱ ᱪᱟᱞᱟᱣ ᱞᱮᱱᱟ᱾ ᱛᱟᱨᱯᱚᱨᱮ ᱚᱱᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱟᱵᱚ ᱴᱷᱮᱱ ᱜᱟᱹᱰᱤ ᱵᱟᱹᱱᱩᱜ ᱟᱹᱱᱤᱡ ᱱᱟᱦᱟᱜ᱾ ᱚᱠᱚᱭ ᱤᱫᱤ ᱟᱠᱟᱫ? ᱵᱟᱵᱟ ᱤᱫᱤ ᱟᱠᱟᱫ ᱪᱮ ᱜᱟᱹᱰᱤ ᱦᱟᱸᱰᱮ ᱨᱤᱱᱤᱡ? ᱦᱳᱭ᱾ ᱵᱟᱭ ᱟᱹᱜᱩ ᱟᱠᱟᱫ, ᱵᱟᱹᱧ ᱯᱷᱳᱱ ᱟᱠᱟᱫᱮᱭᱟ᱾ ᱜᱟᱹᱰᱤ ᱫᱚ ᱵᱟᱹᱦᱩ ᱟᱡ ᱵᱟᱵᱟᱭ ᱤᱫᱤ ᱟᱠᱟᱫᱼᱟ, ᱚᱱᱟ ᱤᱫᱤ ᱛᱮ ᱵᱟᱵᱚᱱ ᱪᱟᱞᱟᱣ ᱞᱮᱱᱟ᱾ ᱟᱨ ᱨᱤᱪᱟᱨᱡᱽ ᱠᱚ ᱪᱟᱵᱟ ᱟᱠᱟᱱᱟ ᱛᱟᱵᱚᱱ, ᱱᱤᱛᱚᱜ ᱵᱚᱱ ᱨᱤᱪᱟᱨᱡᱽ ᱟᱹᱜᱩ ᱧᱚᱜᱟ, ᱵᱟᱠᱷᱟᱱ ᱵᱷᱤᱰᱤᱭᱳ ᱱᱟᱦᱟᱜ ᱵᱟᱭ ᱦᱤᱡᱩᱜᱼᱟ᱾ ᱱᱤᱭᱟᱹ ᱯᱚᱨᱮ ᱱᱟᱦᱟᱜ ᱚᱠᱟ ᱠᱚᱨᱮ ᱯᱨᱳᱜᱨᱟᱢ ᱦᱩᱭᱩᱜ ᱠᱟᱱᱟ ᱞᱟᱹᱭ ᱟᱵᱚᱱᱟᱹᱧ ᱱᱟᱦᱟᱜ᱾ ᱚᱱᱟ ᱫᱚ ᱜᱟᱯᱟ ᱵᱞᱚᱜ ᱨᱤᱧ ᱞᱟᱹᱭ ᱟᱵᱚᱱᱟ ᱚᱠᱟ ᱠᱚᱨᱮ ᱯᱨᱳᱜᱨᱟᱢ ᱢᱮᱱᱟᱜᱼᱟ ᱟᱨ ᱟᱞᱮ ᱟᱹᱛᱩ ᱨᱮ ᱪᱮᱫ ᱪᱮᱫ ᱯᱨᱳᱜᱨᱟᱢ ᱠᱚ ᱢᱮᱱᱟᱜᱼᱟ, ᱚᱱᱟ ᱠᱚ ᱱᱟᱦᱟᱜ ᱤᱧ ᱞᱟᱹᱭ ᱟᱵᱚᱱᱟ᱾ ᱟᱹᱰᱤ ᱡᱳᱨᱮ ᱦᱚᱭᱮᱫ ᱫᱚ᱾ ᱟᱨᱮ ᱵᱟᱵᱟ ᱨᱮ᱾ ᱟᱨ ᱟᱵᱚ ᱚᱱᱟ ᱡᱷᱚᱨᱟᱰᱤ ᱥᱮᱫ ᱠᱷᱚᱱ ᱫᱚᱵᱚᱱ ᱨᱩᱣᱟᱹᱲ ᱦᱮᱡ ᱮᱱᱟ, ᱨᱤᱪᱟᱨᱡᱽ ᱵᱟᱲᱟ ᱠᱮᱜᱼᱟ ᱵᱚᱱ ᱟᱨ ᱵᱚᱱ ᱦᱮᱡ ᱮᱱᱟ᱾ ᱱᱤᱛᱚᱜ ᱫᱚ ᱚᱲᱟᱜ ᱥᱮᱫᱟᱜ ᱜᱮᱵᱚᱱ ᱧᱮᱞ ᱵᱟᱲᱟ ᱧᱚᱜᱼᱟ, ᱪᱮᱫ ᱠᱚ ᱪᱟᱹᱞᱩ ᱠᱟᱱᱟ ᱤᱥᱤᱱ ᱵᱟᱥᱟᱝ᱾ ᱩᱛᱩ ᱤᱥᱤᱱ ᱠᱟᱱᱟ, ᱩᱛᱩ ᱠᱚᱫᱚ ᱤᱥᱤᱱ ᱨᱮᱰᱤ ᱟᱠᱟᱱᱟ, ᱱᱤᱛᱚᱜ ᱡᱚᱢ ᱵᱟᱹᱠᱤ ᱟᱠᱟᱱᱟ᱾ ᱟᱨ ᱩᱛᱩ ᱫᱚ ᱱᱟᱦᱟᱜ ᱛᱟᱵᱚᱱ ᱦᱩᱭᱩᱜ ᱠᱟᱱᱟ, ᱱᱚᱜᱼᱚᱭ ᱛᱚ ᱨᱮᱰᱤ ᱟᱠᱟᱱᱟ, ᱫᱟᱠᱟ ᱦᱚᱸ ᱚᱸᱰᱮ ᱨᱮᱰᱤ ᱟᱠᱟᱱᱟ᱾ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱱᱟᱦᱟᱜ ᱜᱟᱯᱟ ᱵᱞᱚᱜ ᱨᱮᱵᱚᱱ ᱧᱟᱯᱟᱢᱟ᱾ ᱟᱨ ᱜᱟᱯᱟ ᱵᱞᱚᱜ ᱨᱮᱫᱚ ᱚᱠᱟ ᱠᱚᱨᱮ ᱪᱮᱫ ᱯᱨᱳᱜᱨᱟᱢ ᱠᱚ ᱢᱮᱱᱟᱜᱼᱟ ᱱᱚᱣᱟ ᱨᱚᱡᱚ ᱨᱮ, ᱚᱱᱟᱧ ᱞᱟᱹᱭ ᱟᱵᱚᱱᱟ᱾ ᱟᱨ ᱵᱟᱝ ᱱᱚᱣᱟ ᱱᱟᱦᱟᱜ ᱱᱤᱭᱟᱹ ᱢᱟᱥᱚ ᱨᱮ ᱡᱟᱦᱟᱸ ᱛᱤᱱᱟᱹᱜ ᱜᱮ ᱟᱵᱚ ᱴᱷᱮᱱ ᱞᱤᱯᱷᱞᱮᱴ ᱠᱚᱵᱚᱱ ᱧᱟᱢ ᱟᱠᱟᱫ, ᱚᱱᱟ ᱨᱮᱱᱟᱝ ᱯᱨᱳᱜᱨᱟᱢ, ᱚᱠᱟ ᱠᱚᱨᱮ ᱪᱮᱫ ᱯᱨᱳᱜᱨᱟᱢ ᱠᱚ ᱦᱩᱭᱩᱜ ᱠᱟᱱᱟ, ᱚᱱᱟ ᱠᱚ ᱱᱟᱦᱟᱜ ᱜᱤᱧ ᱞᱟᱹᱭ ᱟᱵᱚᱱᱟ ᱜᱟᱯᱟ ᱫᱚ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ, ᱵᱟᱭ ᱵᱟᱭ᱾